ᱛᱚᱵᱮ ᱠᱚᱲᱟ ᱠᱚ, ᱟᱯᱮ ᱠᱚ ᱞᱟᱹᱜᱤᱫ ᱟᱹᱰᱤ ᱟᱹᱰᱤ ᱨᱳᱢᱟᱱᱪᱤᱠ, ᱟᱹᱰᱤ ᱵᱟᱹᱲᱤᱡ ᱮᱞᱵᱟᱢ ᱵᱷᱤᱰᱤᱭᱳ ᱱᱟᱯᱟᱭ ᱥᱮᱨᱮᱧ ᱟᱹᱜᱩ ᱟᱠᱟᱫ ᱛᱟᱵᱚᱱᱟ᱾ ᱟᱹᱰᱤ ᱨᱟᱹᱥᱠᱟᱹ ᱟᱨ ᱨᱚᱢᱚᱡᱽ ᱵᱩᱡᱷᱟᱹᱣ ᱯᱮ ᱟᱹᱭᱠᱟᱹᱣ, ᱳᱠᱮ? ᱯᱮᱲᱟ ᱠᱟᱛᱷᱟ ᱦᱚᱸ ᱠᱩᱲᱤᱢ ᱟᱥᱟ ᱠᱟᱱ, ᱟᱺᱜᱤᱨ ᱪᱟᱞᱟᱜ ᱦᱚᱭᱮᱢ ᱦᱤᱡᱩᱜ ᱛᱟᱹᱧ ᱠᱟᱱ᱾ ᱚᱱᱟ ᱠᱷᱚᱱ ᱵᱷᱟᱜᱮ ᱯᱮᱲᱟ ᱠᱟᱛᱷᱟ ᱤᱧᱤᱧ ᱵᱚᱞᱟ, ᱯᱩᱱ ᱯᱟᱣᱱᱟᱧ ᱠᱩᱞᱟ, ᱟᱨ ᱵᱟᱝᱠᱷᱟᱱ ᱜᱷᱟᱹᱨᱫᱤ ᱡᱟᱶᱟᱭ ᱦᱚᱧ ᱨᱮᱵᱮᱱᱚᱜᱼᱟ᱾ ᱦᱟᱯᱮ ᱦᱟᱯᱮ ᱛᱮ ᱠᱚᱲᱟ ᱪᱳᱨᱤ ᱪᱳᱨᱤ ᱛᱮ, ᱫᱩᱞᱟᱹᱲ ᱢᱤᱭᱟᱹᱧ ᱫᱩᱞᱟᱹᱲ ᱫᱤᱱᱮ ᱨᱟᱛᱮ᱾ ᱛᱚ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱪᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱛᱚ ᱜᱟᱛᱮ ᱠᱚ, ᱚᱱᱠᱟ ᱜᱮ ᱟᱜᱟᱨ ᱟᱯᱮ ᱠᱟᱹᱦᱤ ᱱᱟ ᱠᱟᱹᱦᱤ ᱡᱟᱦᱟᱸᱭ ᱠᱩᱲᱤ ᱥᱟᱶ ᱯᱮ ᱯᱨᱮᱢ ᱠᱟᱫᱟ ᱭᱟ ᱯᱷᱤᱨ ᱯᱮ ᱫᱩᱞᱟᱹᱲ ᱠᱟᱫᱟ ᱟᱨ ᱩᱱᱠᱩ ᱠᱚ ᱢᱮᱛᱟ ᱯᱮ ᱠᱟᱱᱟ, "ᱤᱧ ᱫᱚ ᱟᱢ ᱥᱟᱶ ᱛᱤᱧ ᱟᱺᱜᱤᱨᱚᱜᱼᱟ ᱟᱨ ᱡᱟᱶᱟᱭ ᱦᱚᱸ ᱮᱴᱟᱜ ᱨᱚᱠᱚᱢ ᱧᱮᱞ ᱠᱟᱫᱤᱧᱟ, ᱩᱱᱤ ᱥᱟᱶ ᱛᱮᱧ ᱵᱟᱯᱞᱟᱜᱼᱟ", ᱭᱟ ᱯᱷᱤᱨ ᱠᱚ ᱵᱟᱯᱞᱟᱭᱮᱫᱤᱧᱟ᱾ ᱛᱚ ᱯᱞᱤᱡᱽ, ᱟᱯᱮ ᱟᱢ ᱥᱟᱶᱛᱮ ᱵᱟᱯᱞᱟᱜ ᱢᱮᱱᱫᱟ ᱨᱮ ᱮᱴᱟᱜ ᱨᱮᱠᱚ ᱧᱮᱯᱮᱞ ᱴᱷᱤᱠ ᱠᱮᱫᱮᱭᱟ᱾ ᱟᱜᱟᱨ ᱚᱱᱠᱟᱱ ᱜᱷᱟᱹᱲᱤᱡ ᱟᱯᱮ ᱩᱱᱠᱩ ᱨᱮ ᱡᱟᱫᱟ ᱟᱞᱚᱯᱮ ᱵᱷᱚᱨᱚᱥᱟᱜᱼᱟ, ᱪᱮᱫᱟᱜ ᱥᱮ ᱠᱳᱭ ᱴᱷᱤᱠᱟᱱᱟ ᱵᱟᱹᱱᱩᱜᱼᱟ, ᱠᱟᱹᱦᱤ ᱟᱺᱜᱤᱨ ᱡᱟᱦᱟᱱᱚᱜᱼᱟᱭ, ᱟᱺᱜᱤᱨ ᱡᱟᱦᱟᱱᱚᱜ ᱨᱮᱱᱟᱜ ᱪᱟᱱᱥ ᱢᱮᱱᱟᱜᱼᱟ᱾ ᱚᱸᱰᱮ ᱟᱹᱰᱤ ᱡᱟᱹᱥᱛᱤ ᱱᱮᱛᱟᱨ ᱠᱩᱲᱤ ᱵᱚᱱ ᱧᱮᱞ ᱟᱠᱟᱫ ᱠᱚᱣᱟ ᱠᱤ ᱫᱟᱹᱣᱲᱟᱹ ᱪᱮᱛᱟᱱ ᱠᱷᱚᱱ ᱠᱚ ᱟᱺᱜᱤᱨᱚᱜ ᱠᱟᱱᱟ, ᱭᱟᱱᱤ ᱫᱟᱹᱣᱲᱟᱹ ᱨᱮ ᱥᱟᱡᱟᱣ ᱥᱟᱯᱲᱟᱣ ᱞᱟᱹᱜᱤᱫ ᱠᱚ ᱛᱟᱦᱮᱱ ᱠᱟᱱᱟ ᱟᱨ ᱤᱥᱠᱮ ᱵᱟᱫ ᱦᱚᱸᱠᱚ ᱟᱺᱜᱤᱨᱚᱜ ᱠᱟᱱᱟ᱾ ᱚᱱᱠᱟ ᱜᱮ ᱱᱤᱭᱟᱹ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ ᱠᱤ ᱵᱷᱟᱭ ᱠᱚᱲᱟ ᱠᱚ, ᱡᱟᱦᱟᱸᱭ ᱮᱴᱟᱜ ᱥᱟᱶ ᱠᱚ ᱯᱨᱮᱢ ᱠᱚᱜ ᱠᱷᱟᱡ ᱛᱚ ᱯᱞᱤᱡᱽ ᱚᱱᱠᱟᱱ ᱠᱩᱲᱤ ᱥᱟᱶ ᱦᱟᱢᱮᱥᱟ ᱥᱟᱵᱫᱷᱟᱱ ᱛᱟᱦᱮᱱ ᱯᱮ, ᱵᱟᱠᱷᱟᱡ ᱨᱟᱹᱦᱤ ᱪᱟᱹᱣᱰᱟᱹᱞ ᱛᱮ ᱵᱟᱹᱨᱭᱟᱹᱛ ᱯᱮ ᱦᱤᱡᱩᱜᱼᱟ ᱟᱨ ᱩᱱᱤ ᱠᱩᱲᱤ ᱯᱷᱟᱨᱟᱨ ᱞᱮᱱᱠᱷᱟᱡ ᱛᱚᱵᱮ ᱡᱚᱦᱟᱨ ᱪᱟᱯᱚ ᱠᱟᱛᱮ ᱟᱨ ᱠᱚᱭᱚᱜ ᱠᱟᱜ ᱯᱮ ᱪᱮᱫ ᱯᱮ ᱥᱟᱞᱟᱭ ᱥᱮ ᱵᱟᱝ᱾ ᱛᱚ ᱯᱞᱤᱡᱽ ᱚᱱᱠᱟ ᱜᱮ ᱨᱳᱢᱟᱱᱴᱤᱠ ᱨᱳᱢᱟᱱᱴᱤᱠ ᱱᱟᱯᱟᱭ ᱱᱟᱯᱟᱭ ᱮᱞᱵᱟᱢ ᱵᱷᱤᱰᱤᱭᱳ ᱥᱮᱨᱮᱧ ᱧᱮᱞ ᱯᱮ᱾ ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ, ᱥᱟᱵᱥᱠᱨᱟᱭᱤᱵ ᱠᱟᱛᱮ ᱱᱚᱣᱟ ᱜᱷᱟᱱᱴᱤ ᱡᱟᱹᱨᱩᱲ ᱯᱮ ᱯᱨᱮᱥ ᱠᱚᱜᱼᱟ, ᱛᱟᱠᱤ ᱟᱱᱮ ᱣᱟᱞᱟ ᱦᱟᱨ ᱟᱯᱰᱮᱴ ᱵᱷᱤᱰᱤᱭᱳ ᱟᱯᱮ ᱯᱮ ᱧᱮᱞ ᱧᱟᱢ ᱫᱟᱲᱮᱭᱟᱜᱼᱟ᱾ ᱳᱠᱮ, ᱟᱨ ᱜᱟᱛᱮ ᱠᱚ ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱫᱤᱥ ᱜᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱜᱮ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱫᱷᱟᱨᱟ ᱢᱤᱫ SMS ᱠᱚᱞ ᱤᱧ ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱟᱢ᱾ Okay, thank you so much. ᱯᱮᱲᱟ ᱠᱟᱛᱷᱟ ᱦᱚᱸ ᱠᱩᱲᱤᱢ ᱟᱥᱟ ᱠᱟᱱ, ᱟᱺᱜᱤᱨ ᱪᱟᱞᱟᱜ ᱦᱚᱭᱮᱢ ᱦᱤᱡᱩᱜ ᱛᱟᱹᱧ ᱠᱟᱱ᱾ ᱚᱱᱟ ᱠᱷᱚᱱ ᱵᱷᱟᱜᱮ ᱯᱮᱲᱟ ᱠᱟᱛᱷᱟ ᱤᱧᱤᱧ ᱵᱚᱞᱟ, ᱯᱩᱱ ᱯᱟᱣᱱᱟᱧ ᱠᱩᱞᱟ, ᱟᱨ ᱵᱟᱝᱠᱷᱟᱱ ᱜᱷᱟᱹᱨᱫᱤ ᱡᱟᱶᱟᱭ ᱦᱚᱧ ᱨᱮᱵᱮᱱᱚᱜᱼᱟ᱾ ᱦᱟᱯᱮ ᱦᱟᱯᱮ ᱛᱮ ᱠᱚᱲᱟ ᱪᱳᱨᱤ ᱪᱳᱨᱤ ᱛᱮ᱾